ᱡᱚᱦᱟᱨ ᱜᱮ ᱡᱚᱛᱚ ᱠᱚ, ᱵᱞᱚᱜ ᱣᱤᱛᱷ ᱥᱤᱣᱟᱱᱤ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱤᱦᱤᱧ ᱫᱚ ᱟᱞᱮ ᱥᱮᱫ ᱮᱠᱟᱞ ᱮᱠᱫᱚᱢ ᱨᱮᱭᱟᱲ ᱠᱟᱱᱟ, ᱱᱤᱭᱟᱹ ᱨᱟᱵᱟᱝ ᱚᱠᱛᱮ ᱨᱮ ᱫᱟᱜ ᱮᱫ ᱠᱟᱱᱛᱮ ᱟᱹᱰᱤ ᱨᱟᱵᱟᱝ ᱟᱹᱭᱠᱟᱹᱜ ᱠᱟᱱᱟ᱾ ᱚᱱᱟ ᱤᱭᱟᱹᱛᱮ ᱛᱤᱦᱤᱧ ᱫᱚ ᱟᱞᱮ ᱫᱚᱞᱮ ᱢᱮᱱᱫᱟ ᱥᱩᱲᱟᱹᱭᱟᱵᱚ᱾ ᱟᱫᱚ ᱪᱚᱞᱚ ᱵᱚ ᱥᱩᱲᱟᱹᱭᱟ ᱛᱚᱵᱮ᱾ ᱚᱱᱟ ᱞᱟᱹᱜᱤᱫ ᱛᱮ ᱤᱧ ᱫᱚᱧ ᱦᱟᱛᱟᱣ ᱟᱠᱟᱫᱟ ᱱᱚᱜᱼᱚᱭ ᱱᱚᱣᱟ ᱠᱚ ᱥᱚᱵᱽᱡᱤ, ᱜᱚᱵᱷᱤ, ᱟᱹᱞᱩ, ᱵᱤᱱᱥ, ᱴᱟᱢᱟᱴᱟᱨ, ᱯᱟᱞᱚᱠ ᱟᱲᱟᱜ ᱛᱷᱚᱲᱟ ᱜᱟᱱ, ᱟᱨ ᱛᱷᱚᱲᱟ ᱜᱟᱱ ᱜᱟᱡᱚᱨ, ᱟᱨ ᱯᱮᱸᱭᱟᱡᱽ, ᱢᱟᱹᱨᱤᱪ ᱟᱨ ᱞᱟᱹᱥᱩᱱ, ᱟᱨ ᱛᱷᱚᱲᱟ ᱜᱟᱱ ᱨᱟᱦᱮᱲ ᱫᱟᱹᱞ᱾ ᱱᱚᱣᱟ ᱫᱚ ᱚᱲᱟᱜ ᱨᱮᱭᱟᱜ ᱫᱟᱹᱞ ᱠᱟᱱᱟ, ᱤᱧ ᱨᱤᱫ ᱠᱟᱛᱮ ᱤᱧ ᱵᱮᱱᱟᱣ ᱟᱠᱟᱫᱟ ᱟᱛᱟ ᱠᱟᱛᱮ᱾ ᱟᱨ ᱱᱚᱣᱟ ᱪᱟᱣᱞᱮ ᱢᱟ ᱟᱵᱚ ᱡᱟᱹᱨᱩᱲ ᱟᱵᱚᱱ ᱜᱮ᱾ ᱫᱮᱞᱟ ᱛᱚᱵᱮ ᱵᱚ ᱵᱮᱱᱟᱣ ᱞᱮᱜᱮ᱾ ᱱᱚᱣᱟ ᱞᱩᱭᱦᱟᱹ ᱨᱮ ᱛᱮᱦᱮᱧ ᱫᱚ ᱤᱧᱤᱧ ᱵᱮᱱᱟᱣᱮᱫ ᱠᱟᱱᱟ᱾ ᱡᱩᱞ ᱞᱟᱹᱜᱤᱫ ᱡᱩᱞ ᱠᱤᱫᱟᱹᱧ᱾ ᱱᱚᱣᱟ ᱞᱚᱞᱚᱜᱼᱟ, ᱛᱚᱵᱮ ᱱᱚᱣᱟ ᱨᱮ ᱥᱩᱱᱩᱢ ᱵᱚ ᱫᱩᱞᱟ᱾ ᱞᱚᱞᱚᱭᱮᱱᱟ, ᱱᱚᱣᱟ ᱨᱮ ᱥᱩᱱᱩᱢᱤᱧ ᱫᱩᱞᱮᱫ ᱠᱟᱱᱟ᱾ 2 ᱪᱟᱢᱚᱪ ᱥᱩᱱᱩᱢᱤᱧ ᱫᱩᱞ ᱫᱟ᱾ ᱱᱚᱣᱟ ᱥᱩᱱᱩᱢ ᱫᱚ ᱟᱯᱱᱟᱨ ᱦᱤᱥᱟᱹᱵ ᱛᱮ ᱪᱮᱫ ᱞᱮᱠᱟ ᱡᱚᱢᱮᱢ ᱢᱮᱱᱫᱟ ᱚᱱᱠᱟ ᱫᱩᱞ ᱦᱩᱭᱩᱜᱼᱟ᱾ ᱥᱩᱱᱩᱢ ᱞᱚᱞᱚᱭᱮᱱᱟ, ᱱᱤᱛᱚᱜ ᱫᱚ ᱢᱟᱹᱨᱤᱪ ᱤᱧ ᱞᱟᱜᱟᱣᱟᱜ ᱠᱟᱱᱟ, ᱯᱮᱸᱭᱟᱡᱽ᱾ ᱜᱷᱟᱱᱴᱟ ᱧᱚᱜᱟ᱾ ᱱᱚᱣᱟ ᱯᱮᱸᱭᱟᱡᱽ ᱤᱥᱤᱱ ᱧᱚᱜ ᱮᱱᱟ, ᱱᱤᱛᱚᱜ ᱫᱚ ᱱᱚᱣᱟ ᱨᱮ ᱱᱚᱣᱟ ᱥᱚᱵᱽᱡᱤ ᱵᱚ ᱢᱤᱞᱟᱹᱣᱟᱜᱼᱟ᱾ ᱱᱚᱣᱟ ᱡᱚᱛᱚ ᱥᱚᱵᱽᱡᱤ ᱫᱚ ᱤᱧ ᱫᱚ ᱟᱹᱨᱩᱵ ᱠᱟᱛᱮ ᱤᱧ ᱜᱮᱫ ᱟᱠᱟᱫᱟ, ᱟᱹᱨᱩᱵ ᱠᱟᱛᱮ ᱜᱮᱵᱚ ᱤᱥᱤᱱ ᱢᱟ ᱡᱚᱛᱚ ᱦᱚᱲ ᱜᱮ᱾ ᱡᱚᱛᱚ ᱥᱚᱵᱽᱡᱤᱧ ᱵᱷᱚᱨᱟᱣᱟ᱾ ᱱᱚᱣᱟ ᱯᱮᱸᱭᱟᱡᱽ ᱟᱨ ᱞᱟᱹᱥᱩᱱ ᱫᱚ ᱛᱟᱭᱱᱚᱢ ᱛᱮᱵᱚ ᱞᱟᱜᱟᱣᱟ᱾ ᱱᱚᱣᱟ ᱨᱮᱫᱚ ᱵᱩᱞᱩᱝ ᱤᱧ ᱞᱟᱜᱟᱣᱟᱜ ᱠᱟᱱᱟ ᱱᱤᱛᱚᱜ᱾ ᱵᱩᱞᱩᱝ ᱞᱟᱜᱟᱣ ᱠᱟᱛᱮ ᱵᱚ ᱛᱮᱱ ᱠᱟᱜᱼᱟ᱾ ᱟᱨ ᱱᱚᱝᱠᱟ ᱛᱮᱱ ᱠᱟᱛᱮ ᱵᱚ ᱫᱚᱦᱚ ᱠᱟᱜᱼᱟ ᱢᱤᱫ ᱜᱷᱟᱹᱲᱤ᱾ ᱱᱚᱜᱼᱚᱭ ᱱᱤᱛᱚᱜ ᱱᱚᱣᱟ ᱥᱚᱵᱽᱡᱤ ᱛᱷᱚᱲᱟ ᱨᱩᱱ ᱧᱚᱜ ᱮᱱᱟ᱾ ᱱᱤᱛᱚᱜ ᱫᱚ ᱪᱟᱣᱞᱮ ᱵᱚ ᱠᱷᱟᱸᱡᱚᱭᱟ᱾ ᱱᱚᱣᱟ ᱫᱟᱹᱞ ᱟᱨ ᱪᱟᱣᱞᱮ ᱢᱤᱫ ᱨᱮ ᱤᱧ ᱫᱚᱧ ᱟᱹᱨᱩᱵ ᱠᱮᱫᱟ᱾ ᱚᱱᱟ ᱡᱚᱛᱚ ᱵᱚ ᱞᱟᱜᱟᱣᱟᱜᱼᱟ᱾ ᱟᱨ ᱱᱚᱣᱟ ᱪᱟᱣᱞᱮ ᱟᱨ ᱫᱟᱹᱞ ᱦᱚᱸᱵᱚ ᱜᱷᱟᱱᱴᱟ ᱢᱤᱞᱟᱹᱣ ᱠᱟᱛᱮ ᱱᱚᱣᱟ ᱦᱚᱸᱵᱚ ᱨᱩᱱ ᱦᱚᱪᱚᱭᱟ᱾ ᱱᱚᱜᱼᱚᱭ ᱱᱤᱛᱚᱜ ᱵᱚ ᱧᱮᱞ ᱮᱫᱟ ᱱᱚᱣᱟ ᱫᱚ ᱯᱩᱨᱟᱹ ᱨᱩᱱ ᱮᱱᱟ᱾ ᱱᱤᱛᱚᱜ ᱱᱚᱣᱟ ᱨᱮ ᱱᱚᱣᱟ ᱚᱱᱟ ᱟᱨᱟᱜ ᱧᱚᱜ ᱱᱟᱵᱚ ᱧᱮᱞᱮᱫ ᱠᱟᱱᱟ᱾ ᱱᱤᱛᱚᱜ ᱱᱚᱣᱟ ᱨᱮ ᱱᱚᱣᱟ ᱴᱟᱢᱟᱴᱟᱨ, ᱞᱟᱹᱥᱩᱱ, ᱢᱟᱥᱟᱞᱟ ᱵᱚ ᱞᱟᱜᱟᱣᱟ᱾ ᱢᱟᱥᱟᱞᱟ ᱫᱚ ᱰᱷᱮᱨ ᱵᱟᱵᱚ ᱞᱟᱜᱟᱣᱟ, ᱤᱱᱠᱟ ᱛᱮᱦᱚᱸ ᱥᱤᱵᱤᱞ ᱜᱮᱭᱟ᱾ ᱢᱮᱱᱠᱷᱟᱱ ᱤᱧ ᱫᱚ ᱱᱚᱰᱮ ᱛᱷᱚᱲᱟᱧ ᱞᱟᱜᱟᱣ ᱠᱟᱱᱟ᱾ ᱱᱚᱣᱟ ᱜᱷᱟᱱᱴᱟ ᱢᱤᱞᱟᱹᱣ ᱵᱚ᱾ ᱛᱮᱱ ᱠᱟᱜᱼᱟ ᱢᱤᱫ ᱜᱷᱟᱹᱲᱤ᱾ ᱱᱚᱜᱼᱚᱭ ᱱᱤᱛᱚᱜ ᱟᱹᱰᱤ ᱢᱚᱡᱽ ᱧᱮᱞᱚᱜ ᱠᱟᱱᱟ ᱱᱚᱣᱟ᱾ ᱱᱚᱜᱼᱚᱭ ᱴᱟᱢᱟᱴᱟᱨ ᱦᱚᱸ ᱤᱥᱤᱱ ᱮᱱᱟ ᱟᱨ ᱞᱟᱹᱥᱩᱱ ᱦᱚᱸ ᱤᱥᱤᱱ ᱮᱱᱟ᱾ ᱱᱤᱛᱚᱜ ᱱᱚᱣᱟ ᱨᱮᱫᱚ ᱥᱟᱥᱟᱝ ᱤᱧ ᱞᱟᱜᱟᱣᱟᱜᱼᱟ᱾ ᱥᱟᱥᱟᱝ ᱫᱚ ᱤᱧ ᱫᱚ ᱛᱟᱭᱱᱚᱢ ᱛᱮᱧ ᱞᱟᱜᱟᱣᱟᱜ ᱠᱟᱱᱟ᱾ ᱞᱟᱦᱟᱨᱮ ᱥᱟᱥᱟᱝ ᱞᱟᱜᱟᱣᱟᱜ ᱠᱷᱟᱡ ᱨᱩᱱ ᱚᱠᱛᱮ ᱠᱷᱟᱹᱞᱤ ᱡᱟᱞᱟᱫᱚᱜᱼᱟ, ᱚᱱᱟᱛᱮ ᱤᱧ ᱫᱚ ᱛᱟᱭᱱᱚᱢ ᱛᱮ ᱥᱟᱥᱟᱝ ᱤᱧ ᱞᱟᱜᱟᱣᱟᱜ ᱠᱟᱱᱟ᱾ ᱱᱚᱣᱟ ᱵᱚ ᱢᱤᱞᱟᱹᱣᱟ ᱢᱚᱡᱽ ᱛᱮ, ᱟᱨ ᱛᱷᱚᱲᱟ ᱵᱚ ᱚᱱᱟ ᱥᱟᱥᱟᱝ ᱵᱚ ᱤᱥᱤᱱ ᱦᱚᱪᱚᱭᱟ᱾ ᱚᱱᱟ ᱫᱚ ᱢᱤᱫ ᱜᱷᱟᱹᱲᱤᱡ ᱤᱧ ᱛᱮᱱ ᱠᱟᱜ ᱠᱟᱱᱟ᱾ ᱦᱚᱸᱜᱼᱚᱭ ᱱᱤᱛᱚᱜ ᱛᱤᱱᱟᱹᱜ ᱢᱚᱡᱽ ᱟᱨᱦᱚᱸ ᱧᱮᱞᱚᱜ ᱠᱟᱱᱟ ᱥᱟᱥᱟᱝ ᱞᱟᱜᱟᱣᱟᱜ ᱠᱷᱟᱡ᱾ ᱟᱹᱰᱤ ᱢᱚᱡᱽ ᱱᱚᱣᱟ ᱨᱮᱭᱟᱜ ᱨᱚᱝ ᱨᱟᱠᱟᱵ ᱮᱱᱟ᱾ ᱱᱤᱛᱚᱜ ᱱᱚᱣᱟ ᱥᱟᱥᱟᱝ ᱦᱚᱸ ᱤᱥᱤᱱ ᱮᱱᱟ, ᱢᱚᱛᱞᱚᱵ ᱥᱟᱥᱟᱝ ᱨᱮᱭᱟᱜ ᱥᱚ ᱦᱚᱸ ᱪᱟᱵᱟᱭᱮᱱᱟ᱾ ᱱᱤᱛᱚᱜ ᱱᱚᱣᱟ ᱨᱮᱫᱚ ᱫᱟᱜ ᱵᱚᱱ ᱞᱟᱜᱟᱣᱟᱜᱼᱟ᱾ ᱫᱟᱜ ᱤᱧ ᱫᱩᱞᱟᱜ ᱠᱟᱱᱟ᱾ ᱟᱨ ᱱᱚᱣᱟ ᱫᱚᱵᱚ ᱚᱱᱠᱟ ᱫᱟᱜ ᱫᱩᱞ ᱠᱟᱛᱮ ᱢᱤᱰᱤᱭᱟᱢ ᱟᱸᱪ ᱨᱮ ᱦᱮᱰᱮᱡ ᱤᱥᱤᱱ ᱦᱚᱪᱚᱭᱟᱵᱚ᱾ ᱛᱮᱱ ᱠᱟᱜ ᱠᱟᱹᱱᱟᱹᱧ ᱟᱨ ᱦᱮᱰᱮᱡ ᱤᱥᱤᱱ ᱦᱚᱪᱚᱭᱟ᱾ ᱫᱮᱞᱟ ᱵᱚ ᱧᱮᱞ ᱞᱮᱜᱮ ᱥᱩᱲᱟᱹ ᱤᱥᱤᱱ ᱮᱱᱟ ᱥᱮ ᱵᱟᱝ᱾ ᱱᱚᱣᱟ ᱫᱚ ᱱᱤᱛᱚᱜ ᱟᱹᱣᱨᱤ ᱤᱥᱤᱱᱚᱜᱼᱟ, ᱟᱨ ᱛᱷᱚᱲᱟ ᱤᱥᱤᱱ ᱦᱩᱭᱩᱜᱼᱟ᱾ ᱛᱷᱚᱲᱟ ᱱᱚᱣᱟ ᱨᱮ ᱫᱟᱜ ᱠᱚᱢᱤᱧ ᱵᱩᱡᱷᱟᱹᱣᱮᱫ ᱠᱟᱱᱟ, ᱵᱟᱹᱧ ᱟᱱᱫᱟᱡᱽ ᱫᱟᱲᱮᱭᱟᱫᱟ᱾ ᱚᱱᱟᱛᱮ ᱱᱤᱛᱚᱜ ᱱᱚᱣᱟ ᱨᱮ ᱤᱧ ᱫᱚ ᱛᱷᱚᱲᱟ ᱞᱚᱞᱚ ᱫᱟᱜ ᱤᱧ ᱫᱩᱞᱟᱜ ᱠᱟᱱᱟ᱾ ᱜᱮᱵᱚ᱾ ᱱᱚᱣᱟ ᱫᱚ ᱤᱥᱤᱱ ᱴᱷᱤᱠ ᱠᱟᱱᱟ ᱱᱤᱛᱚᱜ᱾ ᱟᱨ ᱛᱷᱚᱲᱟ ᱜᱷᱟᱹᱲᱤᱡ ᱵᱚ ᱤᱥᱤᱱᱟ, ᱟᱨ ᱛᱷᱚᱲᱟ ᱱᱚᱣᱟ ᱵᱚ ᱜᱟᱲᱦᱟ ᱦᱚᱪᱚᱭᱟ᱾ ᱤᱥᱤᱱ ᱴᱷᱤᱠ ᱠᱟᱛᱮ ᱱᱚᱣᱟ ᱫᱚ ᱤᱥᱤᱱ ᱧᱚᱜ ᱠᱟᱛᱮ ᱫᱚ ᱛᱷᱚᱲᱟ ᱜᱷᱟᱱᱴᱟ ᱟᱫᱮ ᱦᱩᱭᱩᱜᱼᱟ, ᱵᱟᱠᱷᱟᱡ ᱞᱟᱛᱟᱨ ᱨᱮ ᱡᱟᱞᱟᱫᱚᱜᱼᱟ᱾ ᱱᱤᱛᱚᱜ ᱫᱚ ᱱᱚᱣᱟ ᱡᱷᱤᱡ ᱠᱟᱛᱮ ᱜᱮᱵᱚ ᱤᱥᱤᱱᱟ᱾ ᱱᱚᱜᱼᱚᱭ ᱱᱤᱛᱚᱜ ᱵᱚ ᱧᱮᱞ ᱮᱫᱟ, ᱱᱚᱣᱟ ᱥᱩᱨᱟᱹ ᱫᱚ ᱟᱹᱰᱤ ᱢᱚᱡᱽ ᱜᱟᱲᱦᱟᱭᱮᱱᱟ ᱟᱨ ᱪᱟᱣᱞᱮ ᱟᱨ ᱥᱚᱵᱽᱡᱤ ᱠᱚ ᱱᱚᱣᱟ ᱨᱮᱭᱟᱜ ᱥᱟᱱᱟᱢ ᱤᱥᱤᱱ ᱪᱟᱵᱟᱭᱮᱱᱟ᱾ ᱱᱚᱣᱟ ᱫᱚ ᱱᱤᱛᱚᱜ ᱯᱩᱨᱟᱹ ᱤᱥᱤᱱ ᱩᱛᱟᱹᱨ ᱮᱱᱟ᱾ ᱛᱚᱵᱮ ᱜᱮᱥ ᱵᱚ ᱵᱚᱱᱫᱚᱭᱟ᱾ ᱤᱧ ᱫᱚ ᱱᱚᱣᱟ ᱱᱤᱛᱚᱜ ᱛᱷᱚᱲᱟ ᱜᱚᱛᱚᱢ ᱛᱮᱧ ᱯᱷᱚᱲᱟᱱᱟ᱾ ᱱᱚᱣᱟ ᱫᱚ ᱟᱯᱱᱟᱨᱟᱜ ᱠᱩᱥᱤ, ᱯᱷᱚᱲᱟᱱ ᱪᱟᱦᱮᱢ ᱯᱷᱚᱲᱟᱱ, ᱵᱟᱝᱠᱷᱟᱡ ᱵᱟᱝ᱾ ᱤᱧ ᱫᱚ ᱟᱫᱚᱧ ᱯᱷᱚᱲᱟᱱᱮᱫ ᱠᱟᱱᱟ᱾ ᱠᱟᱹᱪᱷᱩ ᱨᱮ ᱜᱚᱛᱚᱢᱤᱧ ᱞᱚᱞᱚᱭᱟ᱾ ᱱᱚᱣᱟ ᱨᱟᱹᱥᱩᱱᱤᱧ ᱞᱟᱜᱟᱣᱟᱜᱼᱟ ᱟᱨ ᱱᱚᱣᱟ ᱥᱩᱲᱟᱹ ᱨᱤᱧ ᱫᱩᱞᱟᱜᱼᱟ᱾ ᱱᱚᱣᱟ ᱛᱮ ᱯᱷᱚᱲᱟᱱ ᱞᱮᱠᱷᱟᱡ ᱛᱷᱚᱲᱟ ᱟᱨᱦᱚᱸ ᱵᱟᱹᱲᱛᱤ ᱥᱤᱵᱤᱞᱚᱜᱼᱟ᱾ ᱨᱟᱹᱥᱩᱱ ᱤᱥᱤᱱ ᱮᱱᱟ, ᱱᱚᱣᱟ ᱱᱤᱛᱚᱜ ᱤᱧ ᱵᱚᱱᱫ ᱠᱮᱫᱟ᱾ ᱟᱨ ᱱᱚᱣᱟᱧ ᱫᱩᱞ ᱜᱚᱫ ᱠᱟᱜᱼᱟ ᱟᱨ ᱛᱩᱨᱟᱹᱱᱛ ᱤᱧ ᱰᱷᱟᱠᱚᱱ ᱜᱚᱫᱟ᱾ ᱮᱥᱮᱫ ᱜᱚᱫ ᱦᱩᱭᱩᱜᱼᱟ᱾ ᱚᱱᱟ ᱨᱮᱭᱟᱜ ᱡᱚᱛᱚ ᱵᱟᱥ ᱵᱟᱝᱠᱷᱟᱱ ᱚᱱᱟ ᱨᱮᱜᱮ ᱛᱟᱦᱮᱱᱟ᱾ ᱟᱵᱚᱣᱟᱜ ᱱᱚᱣᱟ ᱠᱷᱤᱪᱲᱤ ᱫᱚ ᱱᱤᱛᱚᱜ ᱥᱩᱲᱟᱹ ᱫᱚ ᱦᱩᱭᱱᱟ, ᱠᱚᱢᱯᱞᱤᱴ ᱱᱟ᱾ ᱱᱤᱛᱚᱜ ᱱᱚᱣᱟ ᱫᱚᱵᱚ ᱡᱚᱢᱟ᱾ ᱜᱚᱛᱚᱢ ᱛᱮᱧ ᱪᱷᱟᱱᱠᱟᱣ ᱠᱮᱫ, ᱚᱱᱟ ᱡᱚᱛᱚ ᱫᱚ ᱱᱚᱝᱠᱟᱧ ᱢᱤᱞᱟᱹᱣ ᱠᱮᱫᱟ ᱵᱟᱫᱽ ᱨᱮ᱾ ᱪᱮᱛᱟᱱ ᱠᱷᱚᱡ ᱱᱚᱣᱟ ᱨᱮ ᱛᱷᱚᱲᱟ ᱜᱟᱱ ᱫᱷᱟᱹᱱᱤᱭᱟᱹ ᱯᱟᱛᱟ ᱵᱚ ᱞᱟᱜᱟᱣᱟ᱾ ᱫᱷᱟᱹᱱᱤᱭᱟᱹ ᱯᱟᱛᱟ ᱞᱟᱜᱟᱣ ᱞᱮᱠᱷᱟᱡ ᱱᱚᱣᱟ ᱟᱨᱦᱚᱸ ᱵᱟᱹᱲᱛᱤ ᱥᱤᱵᱤᱞ ᱵᱩᱡᱷᱟᱹᱜᱼᱟ᱾ ᱫᱷᱟᱹᱱᱤᱭᱟᱹ ᱚᱱᱟ ᱯᱟᱛᱟ ᱨᱮᱭᱟᱜ ᱥᱤᱵᱤᱞ ᱱᱚᱣᱟ ᱨᱮ ᱮᱠᱫᱚᱢ ᱤᱭᱟᱹᱜᱼᱟ, ᱨᱟᱠᱟᱵᱚᱜᱼᱟ᱾ ᱡᱩᱫᱤ ᱱᱚᱣᱟ ᱵᱷᱤᱰᱤᱭᱳ ᱯᱮ ᱠᱩᱥᱤᱭᱟᱫᱟ ᱠᱷᱟᱡ, ᱞᱟᱭᱤᱠ ᱯᱮ, ᱥᱮᱭᱟᱨ ᱯᱮ ᱟᱨ ᱪᱮᱱᱮᱞ ᱥᱟᱵᱥᱠᱨᱟᱭᱤᱵ ᱛᱟᱵᱚᱱ ᱯᱮ᱾